ᱴᱷᱤᱠ ᱜᱮᱭᱟ᱾ ᱤᱧᱟᱹᱜ ᱧᱩᱛᱩᱢ ᱫᱚ ᱥᱤᱵᱞᱟᱞ ᱦᱮᱢᱵᱨᱚᱢ, ᱫᱮᱣᱥᱨᱤ ᱟᱧᱪᱚᱞᱤᱠ ᱨᱮᱱ ᱟᱥᱟ ᱨᱮᱱ ᱯᱨᱮᱥᱤᱰᱮᱱᱴ ᱜᱚᱢᱠᱮ᱾ ᱛᱚᱛᱷᱟ ᱛᱤᱦᱤᱧ ᱚᱠᱟᱴᱟᱜ ᱵᱞᱮᱠ ᱰᱮ, ᱠᱚᱞᱟ ᱫᱤᱵᱚᱥ ᱞᱮ ᱢᱟᱱᱟᱣ ᱠᱮᱫ ᱫᱮᱣᱥᱨᱤ ᱟᱧᱪᱚᱞᱤᱠ ᱞᱮᱠᱟᱛᱮ, ᱢᱟᱱᱮ ᱱᱚᱣᱟ ᱜᱮ ᱛᱤᱦᱤᱧᱟᱜ ᱢᱮᱥᱮᱡᱽ ᱫᱚ ᱮᱢᱚᱜ ᱥᱟᱱᱟᱭᱮᱫ ᱞᱮᱭᱟ᱾ ᱥᱚᱨᱠᱟᱨ ᱱᱤᱛ ᱦᱟᱹᱵᱤᱡ ᱛᱮ ᱟᱹᱫᱤᱵᱟᱹᱥᱤ ᱛᱚᱛᱷᱟ ᱥᱟᱱᱛᱟᱞ ᱠᱚ ᱩᱨᱟᱹ ᱢᱩᱸᱰᱟᱹ ᱠᱷᱟᱹᱲᱤᱭᱟ ᱛᱟᱛᱮ ᱩᱱᱠᱩ ᱥᱟᱞᱟᱜ ᱨᱮ ᱱᱤᱛ ᱦᱟᱹᱵᱤᱡ ᱛᱮ ᱵᱟᱭ ᱟᱵᱫᱷᱟᱱ ᱟᱠᱟᱱᱟ᱾ ᱟᱨ ᱚᱱᱟ ᱤᱭᱟᱹᱛᱮ ᱱᱤᱛ ᱦᱟᱹᱵᱤᱡ ᱛᱮ ᱟᱹᱫᱤᱵᱟᱹᱥᱤᱭᱟᱜ ᱚᱠᱟᱴᱟᱜ ᱥᱚᱢᱚᱥᱥᱟ, ᱡᱚᱞᱚᱱᱛᱚ ᱥᱚᱢᱚᱥᱥᱟ, ᱱᱤᱛ ᱥᱚᱢᱚᱥᱥᱟ ᱜᱮ ᱦᱮᱱᱟᱜᱼᱟ᱾ ᱟᱨ ᱱᱚᱣᱟ ᱤᱭᱟᱹᱛᱮ ᱟᱥᱟᱢ ᱥᱚᱨᱠᱟᱨ ᱛᱚᱛᱷᱟ ᱵᱷᱟᱨᱚᱛ ᱥᱚᱨᱠᱟᱨ ᱱᱮᱦᱚᱨᱟᱭ ᱠᱟᱱᱟ ᱡᱟᱛᱮ ᱡᱮᱢᱚᱱ ᱚᱠᱟᱴᱟᱜ ᱡᱚᱞᱚᱱᱛᱚ ᱥᱚᱢᱚᱥᱥᱟ ᱡᱟᱛᱮ ᱡᱮᱢᱚᱱ ᱥᱚᱢᱟᱫᱷᱟᱱ ᱛᱟᱞᱮ᱾ ᱟᱨ ᱚᱱᱟ ᱤᱭᱟᱹᱛᱮ 96 ᱠᱷᱚᱱ ᱱᱤᱛ ᱦᱟᱹᱵᱤᱡ ᱛᱮᱠᱚ ᱜᱩᱨ ᱪᱟᱞᱟᱣ ᱟᱠᱟᱱ ᱩᱱᱠᱩᱣᱟᱜ ᱛᱤᱦᱤᱧ ᱜᱩᱨ ᱢᱟᱦᱟ ᱞᱮ ᱢᱟᱱᱟᱣ ᱠᱮᱫᱟ᱾ ᱥᱚᱸᱜᱮ ᱛᱮ ᱛᱤᱦᱤᱧ ᱯᱨᱚᱛᱤᱠ ᱢᱮ ᱞᱮ ᱢᱟᱱᱟᱣ ᱤᱫᱤᱭᱟ᱾ ᱟᱨ ᱥᱚᱸᱜᱮ ᱛᱮ ᱛᱤᱦᱤᱧ ᱧᱮᱞ ᱯᱮ, ᱟᱞᱮ ᱨᱮᱱ ᱥᱮ ᱟᱵᱚ ᱟᱹᱫᱤᱵᱟᱹᱥᱤ ᱨᱮᱱ ᱚᱠᱚᱭ ᱠᱚ ᱥᱚᱝᱜᱚᱴᱷᱚᱱ ᱠᱚ ᱛᱟᱦᱮᱸ ᱠᱟᱱ, ᱩᱱᱠᱩ ᱟᱨᱢᱥ ᱰᱟᱣᱩᱱ ᱠᱟᱛᱮ ᱨᱮᱦᱚᱸ ᱥᱮ ᱢᱟᱱᱮ ᱥᱤᱞᱮᱱᱰᱟᱨ ᱥᱮ ᱮᱠᱚᱨᱰ ᱠᱟᱛᱮ ᱨᱮᱦᱚᱸ ᱱᱤᱛ ᱦᱟᱹᱵᱤᱡ ᱛᱮ ᱚᱠᱟᱴᱟᱜ ᱵᱟᱹᱠᱤ ᱠᱟᱹᱢᱤ ᱦᱚᱨᱟ ᱱᱤᱛ ᱦᱟᱹᱵᱤᱡ ᱛᱮ ᱵᱟᱝ ᱞᱟᱦᱟᱜ ᱠᱟᱱᱟ᱾ ᱟᱞᱮ ᱱᱤᱭᱟᱹ ᱜᱮ ᱚᱞ ᱟᱹᱫᱤᱵᱟᱹᱥᱤ ᱯᱟᱹᱴᱷᱩᱣᱟᱹ ᱜᱟᱶᱛᱟ ᱠᱷᱚᱱ ᱱᱤᱭᱟᱹ ᱜᱮ ᱱᱮᱦᱚᱨᱚᱜ ᱠᱟᱱᱟᱞᱮ, ᱡᱟᱛᱮ ᱡᱟᱦᱟᱸ ᱟᱥᱟᱢ ᱥᱚᱨᱠᱟᱨ ᱥᱮ ᱛᱚᱛᱷᱟ ᱵᱷᱟᱨᱚᱛ ᱥᱚᱨᱠᱟᱨ ᱛᱤᱱᱟᱹᱜ ᱠᱟᱹᱢᱤ ᱦᱚᱨᱟ ᱠᱚ ᱵᱟᱝ ᱞᱟᱦᱟᱣ ᱟᱠᱟᱱ, ᱡᱟᱛᱮ ᱡᱮᱢᱚᱱ ᱱᱚᱣᱟ ᱞᱟᱦᱟᱜ ᱢᱟ᱾ ᱟᱨ ᱛᱤᱱᱟᱹᱜ ᱱᱩᱠᱩ ᱟᱨᱦᱚᱸ ᱠᱚᱲᱟ ᱠᱚᱠᱚ ᱵᱚᱧᱪᱤᱛ ᱟᱠᱟᱱ ᱱᱚᱣᱟ ᱞᱤᱥᱴ ᱠᱷᱚᱱ, ᱡᱟᱛᱮ ᱡᱮᱢᱚᱱ ᱩᱱᱠᱩᱣᱟᱜ ᱞᱤᱥᱴ ᱦᱚᱸ ᱡᱟᱛᱮ ᱡᱮᱢᱚᱱ ᱩᱥᱟᱹᱨᱟ ᱯᱷᱩᱞᱯᱷᱤᱞᱚᱜ ᱢᱟ᱾ ᱟᱨ ᱚᱠᱟᱴᱟᱜ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱟᱣᱩᱱᱥᱤᱞ ᱨᱮ ᱛᱤᱱᱟᱹᱜ ᱫᱚᱯᱷᱟ ᱦᱮᱱᱟᱜ, ᱡᱟᱛᱮ ᱡᱮᱢᱚᱱ ᱫᱚᱯᱷᱟ ᱵᱟᱭ ᱡᱚᱛᱚ ᱨᱩᱯᱟᱭᱚᱱᱚᱜ ᱢᱟ᱾ ᱟᱞᱮ ᱞᱮ ᱟᱥᱚᱜ ᱠᱟᱱᱟ ᱡᱟᱛᱮ ᱡᱮᱢᱚᱱ ᱱᱚᱣᱟ ᱠᱟᱹᱢᱤ ᱦᱚᱨᱟ ᱡᱩᱫᱤ ᱵᱟᱝ ᱦᱩᱭᱩᱜ ᱠᱷᱟᱡ, ᱟᱨ ᱦᱤᱡᱩᱜ ᱠᱟᱱ ᱫᱤᱱ ᱨᱮ ᱡᱟᱛᱮ ᱡᱮᱢᱚᱱ ᱟᱥᱟ ᱠᱷᱚᱡ ᱟᱨᱦᱚᱸ ᱟᱹᱰᱤ ᱡᱳᱨᱫᱟᱨ ᱟᱱᱫᱳᱞᱚᱱ ᱞᱮ ᱟᱨᱟᱢᱵᱚᱭᱟ᱾ ᱚᱱᱟ ᱞᱟᱹᱜᱤᱫ ᱛᱮ ᱱᱮᱦᱚᱨ ᱛᱟᱦᱮᱱ ᱠᱟᱱᱟ ᱵᱷᱟᱨᱚᱛ ᱥᱚᱨᱠᱟᱨ ᱛᱚᱛᱷᱟ ᱟᱥᱟᱢ ᱥᱚᱨᱠᱟᱨ ᱴᱷᱮᱱ, ᱡᱟᱛᱮ ᱡᱮᱢᱚᱱ ᱚᱠᱟᱴᱟᱜ ᱟᱥᱟᱢ ᱫᱤᱥᱚᱢ ᱨᱮᱱ ᱟᱹᱫᱤᱵᱟᱹᱥᱤ ᱠᱚᱣᱟᱜ ᱚᱠᱟᱴᱟᱜ ᱡᱚᱞᱚᱱᱛᱚ ᱥᱚᱢᱚᱥᱥᱟ ᱡᱟᱛᱮ ᱡᱮᱢᱚᱱ ᱟᱹᱰᱤ ᱩᱥᱟᱹᱨᱟᱭ ᱥᱚᱢᱟᱫᱷᱟᱱ ᱢᱟ, ᱚᱱᱟᱜᱮ ᱟᱥᱚᱜ ᱠᱟᱹᱱᱟᱹᱧ᱾ ᱟᱨ ᱤᱧᱟᱹᱜ ᱨᱚᱲ